ᱢᱩᱢᱵᱟᱭ, ᱠᱩᱠᱢᱩ ᱨᱮᱭᱟᱜ ᱵᱟᱡᱟᱨ᱾ ᱞᱟᱹᱭᱟᱠᱚ ᱱᱚᱰᱮ ᱡᱟᱦᱟᱸᱭ ᱜᱮ ᱦᱮᱡ ᱟᱠᱟᱱᱟ, ᱟᱡᱟᱜ ᱠᱩᱠᱢᱩ ᱯᱩᱨᱟᱹᱣ ᱟᱠᱟᱱᱟ᱾ ᱢᱮᱱᱠᱷᱟᱱ ᱤᱧ ᱦᱤᱡᱩᱜ ᱥᱟᱶ ᱥᱟᱶ ᱤᱧᱟᱹᱜ ᱠᱩᱠᱢᱩ ᱨᱟᱹᱯᱩᱫ ᱟᱠᱟᱱᱟ᱾ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱢᱟᱱᱮ ᱦᱚᱞᱟ ᱵᱷᱤᱰᱤᱭᱳ ᱯᱮ ᱧᱮᱞ ᱠᱮᱜᱼᱟ, ᱡᱟᱦᱟᱸ ᱞᱮᱠᱟ ᱯᱩᱨᱟᱹ ᱮᱱᱰ ᱣᱟᱞᱟ ᱥᱴᱳᱨᱤ ᱟᱹᱰᱤ ᱜᱟᱱ ᱜᱮ ᱠᱷᱟᱛᱟᱨᱱᱟᱠ ᱛᱟᱦᱮᱸᱱᱟ ᱤᱧ ᱵᱟᱠᱷᱨᱟ᱾ ᱪᱮᱫᱟᱜ ᱥᱮ ᱤᱧ ᱯᱷᱞᱟᱭᱤᱴ ᱛᱮ ᱵᱟᱠᱚ ᱤᱫᱤ ᱞᱤᱫᱤᱧᱟ, ᱱᱚᱣᱟ ᱠᱷᱟᱹᱛᱤᱨ ᱜᱮ ᱤᱧᱟᱹᱜ ᱵᱷᱤᱡᱟ ᱵᱟᱹᱧ ᱠᱚᱨᱟᱣ ᱞᱮᱜᱼᱟ᱾ ᱟᱨ ᱤᱧ ᱵᱷᱟᱹᱵᱤᱭᱮᱫ ᱛᱟᱦᱮᱱ ᱡᱮ ᱟᱠᱚᱣᱟᱜ ᱣᱮᱵᱥᱟᱭᱤᱴ ᱨᱮ ᱚᱞ ᱟᱠᱟᱱᱟ ᱵᱷᱤᱡᱟ ᱚᱱ ᱟᱨᱟᱭᱵᱷᱟᱞ, ᱛᱚ ᱤᱫᱤᱭᱤᱧᱟ ᱠᱚ ᱯᱟᱞᱮᱫ᱾ ᱛᱚ ᱢᱟᱱᱮ ᱦᱟᱸᱰᱮ ᱫᱚ ᱴᱷᱤᱠ ᱜᱮᱭᱟ, ᱠᱤᱱᱛᱩ ᱱᱩᱠᱩ ᱜᱮ ᱵᱟᱲᱟᱭ ᱛᱩᱞᱩᱡ ᱛᱮ ᱵᱟᱠᱚ ᱤᱭᱟᱹ ᱞᱤᱫᱤᱧᱟ᱾ ᱟᱨ ᱤᱢᱤᱜᱨᱮᱥᱚᱱ ᱫᱷᱟᱹᱵᱤᱡ ᱦᱚᱸ ᱵᱟᱠᱚ ᱥᱮᱱ ᱦᱚᱪᱚᱣᱟᱫᱤᱧᱟ᱾ ᱮᱴᱞᱤᱥᱴ ᱤᱢᱤᱜᱨᱮᱥᱚᱱ ᱫᱷᱟᱹᱵᱤᱡ ᱠᱚ ᱥᱮᱱ ᱦᱚᱪᱚᱣᱟᱫᱤᱧ ᱠᱷᱟᱱ ᱚᱱᱟ ᱴᱷᱤᱠ ᱜᱮᱭᱟ, ᱵᱟᱝᱠᱷᱟᱱ ᱫᱩᱵᱟᱭ ᱫᱷᱟᱹᱵᱤᱡ ᱤᱱᱟᱹᱜ ᱛᱮᱜᱮ ᱦᱩᱱᱟᱹᱝ ᱤᱧᱟᱹᱜ ᱵᱷᱤᱡᱟ ᱦᱩᱱᱟᱹᱝ ᱤᱧ ᱵᱮᱱᱟᱣ ᱠᱮᱭᱟ᱾ ᱪᱮᱫᱟᱜ ᱥᱮ ᱟᱯᱷᱨᱤᱠᱟ ᱨᱮ ᱦᱩᱱᱟᱹᱝ ᱛᱮᱦᱮᱧ ᱧᱤᱫᱟᱹ 12 ᱵᱟᱡᱮ ᱦᱩᱱᱟᱹᱝ ᱤᱧ ᱥᱮᱴᱮᱨ ᱠᱚᱜᱼᱟ᱾ ᱛᱚ ᱯᱩᱨᱟᱹ ᱯᱷᱞᱟᱭᱤᱴ ᱨᱮᱭᱟᱜ ᱡᱟᱦᱟᱸ ᱯᱩᱭᱥᱟᱹ ᱯᱩᱨᱟᱹ ᱱᱚᱥᱴᱚ᱾ ᱟᱹᱰᱤ ᱠᱚᱥᱴᱞᱤ ᱯᱷᱞᱟᱭᱤᱴ ᱛᱤᱧ ᱛᱟᱦᱮᱸ ᱞᱮᱱᱟ, ᱢᱟᱱᱮ ᱪᱮᱫ ᱤᱧ ᱢᱮᱱᱟ, ᱠᱚᱥᱴᱞᱤ, ᱟᱹᱰᱤ ᱠᱚᱥᱴᱞᱤ ᱛᱟᱦᱮᱸ ᱞᱮᱱᱟ᱾ ᱢᱟᱱᱮ ᱯᱩᱨᱟᱹ ᱥᱮᱱᱚᱜ ᱦᱤᱡᱩᱜ, ᱱᱚᱰᱮ ᱠᱷᱚᱱ ᱫᱩᱵᱟᱭ, ᱫᱩᱵᱟᱭ ᱠᱷᱚᱱ ᱟᱰᱤᱥ ᱟᱵᱟᱵᱟ, ᱟᱰᱤᱥ ᱟᱵᱟᱵᱟ ᱠᱷᱚᱱ ᱟᱨᱦᱚᱸ ᱫᱩᱵᱟᱭ, ᱯᱩᱨᱟᱹ ᱡᱚᱛᱚ ᱯᱷᱞᱟᱭᱤᱴ ᱱᱚᱥᱴᱚᱭᱮᱱᱟ᱾ ᱟᱨ ᱪᱮᱫ ᱤᱧ ᱞᱟᱹᱭᱟ, ᱛᱮᱦᱮᱧ ᱢᱤᱱᱟᱹᱧᱟ ᱱᱟᱦᱟᱜ ᱤᱭᱟᱹ ᱨᱮ, ᱟᱵᱚ ᱢᱩᱢᱵᱟᱭ ᱨᱮᱜᱮ ᱱᱟᱦᱟᱜ᱾ ᱟᱨ ᱡᱩᱫᱤ ᱡᱟᱦᱟᱸᱭ ᱵᱟᱲᱟᱭ ᱥᱟᱱᱟᱭᱮᱫ ᱯᱮ ᱛᱟᱦᱮᱸᱫ ᱢᱟᱲᱟᱝ ᱥᱮᱫᱟᱜ ᱥᱴᱳᱨᱤ ᱛᱤᱧ ᱪᱮᱫ ᱪᱮᱠᱟᱜᱼᱟ, ᱮᱠᱪᱩᱭᱮᱞᱤ ᱱᱤᱛᱚᱝ ᱯᱞᱟᱱ ᱮᱫ ᱟᱹᱧ ᱱᱟᱦᱟᱜ ᱪᱮᱫ ᱞᱮᱠᱟᱨᱮ ᱥᱮᱱᱚᱜ ᱟᱹᱧ, ᱵᱟᱴ ᱵᱟᱨᱤᱯᱟᱫᱟ ᱫᱚ ᱵᱟᱹᱧ ᱨᱩᱣᱟᱹᱲᱟ ᱤᱧ᱾ ᱡᱩᱫᱤᱧ ᱚᱰᱚᱠ ᱟᱠᱟᱱᱟ, ᱥᱮᱴᱮᱨᱚᱜ ᱜᱤᱭᱟᱹᱧ᱾ ᱟᱨ ᱢᱚᱱᱮ ᱨᱮᱢᱟ ᱫᱩᱠ ᱢᱮᱱᱟᱜ ᱜᱮᱭᱟ, ᱱᱚᱣᱟ ᱫᱩᱠ ᱫᱚ ᱵᱟᱝ ᱡᱮ ᱯᱷᱞᱟᱭᱤᱴ ᱨᱮᱭᱟᱜ ᱯᱩᱭᱥᱟᱹ ᱱᱚᱥᱴᱚᱭᱮᱱᱟ, ᱱᱚᱣᱟ ᱠᱤ ᱤᱧ ᱵᱟᱹᱧ ᱥᱮᱴᱮᱨ ᱫᱟᱲᱮᱭᱟᱜᱼᱟ ᱟᱹᱰᱤ, ᱚᱱᱟᱜᱮ᱾ ᱠᱤᱱᱛᱩ ᱥᱮᱴᱮᱨᱚᱜ ᱜᱤᱭᱟᱹᱧ, ᱤᱱᱟᱹᱜ ᱠᱚᱱᱯᱷᱤᱰᱮᱱᱥ ᱢᱮᱱᱟᱜᱼᱟ, ᱚᱱᱟ ᱠᱷᱟᱹᱛᱤᱨ ᱤᱧ ᱢᱟᱱᱮ ᱢᱚᱱᱮ ᱵᱟᱹᱧ ᱨᱟᱹᱯᱩᱫᱮᱜᱼᱟ ᱛᱤᱧ᱾ ᱟᱨ ᱡᱚᱠᱷᱚᱱ ᱟᱢ ᱴᱨᱟᱵᱷᱮᱞ, ᱡᱟᱦᱟᱸᱭ ᱜᱮᱠᱚ ᱴᱨᱟᱵᱷᱮᱞᱟ, ᱱᱚᱝᱠᱟ ᱥᱤᱪᱩᱭᱮᱥᱚᱱ ᱫᱚ ᱱᱟᱣᱟ ᱱᱟᱣᱟ ᱦᱤᱡᱩᱜ ᱜᱮᱭᱟ ᱟᱨ ᱯᱷᱮᱥ ᱦᱚᱸ ᱦᱩᱭᱩᱜ ᱜᱮᱭᱟ᱾ ᱟᱨ ᱦᱚᱞᱟ ᱢᱟᱱᱮ ᱱᱚᱝᱠᱟ ᱠᱤᱫᱤᱧᱟ ᱠᱚ, ᱯᱩᱨᱟᱹ ᱞᱟᱥᱴ ᱢᱳᱢᱮᱱᱴ ᱫᱷᱟᱹᱵᱤᱡ ᱠᱚ ᱛᱟᱺᱜᱤ ᱦᱚᱪᱚ ᱠᱤᱫᱤᱧᱟ᱾ ᱢᱤᱛᱟᱹᱧ ᱠᱟᱱᱟ ᱠᱚ, "ᱨᱩᱠᱳ, ᱥᱟᱨ ᱵᱟᱛ ᱠᱟᱨ ᱨᱮᱦᱮ ᱦᱮᱸ, ᱤᱢᱤᱜᱨᱮᱥᱚᱱ ᱣᱟᱞᱮ ᱥᱮ ᱵᱟᱛ ᱠᱟᱨ ᱨᱮᱦᱮ ᱦᱮᱸ, ᱯᱩᱪᱷ ᱨᱮᱦᱮ ᱦᱮᱸ᱾" ᱢᱮᱱᱟ ᱠᱚ, ᱩᱱᱠᱩ ᱠᱩᱞᱤ ᱠᱟᱛᱮ ᱩᱱᱠᱩ ᱠᱚ ᱢᱮᱱᱟ, "ᱦᱚᱸ ᱦᱩᱭᱩᱜᱼᱟ, ᱵᱟᱝᱟ ᱦᱩᱭᱩᱜᱼᱟ, ᱵᱟᱝᱟ᱾" ᱞᱟᱥᱴ ᱢᱳᱢᱮᱱᱴ ᱨᱮ ᱯᱩᱨᱟᱹ ᱵᱳᱨᱰᱤᱝ ᱞᱟᱥᱴ 10 ᱢᱤᱱᱤᱴ ᱢᱮᱱᱟᱜᱼᱟ, ᱩᱱ ᱡᱚᱠᱷᱟᱜ ᱠᱚ ᱢᱤᱛᱟᱹᱧ ᱠᱟᱱᱟ, "ᱵᱟᱝᱟ, ᱵᱟᱭ ᱦᱩᱭᱩᱜᱼᱟ᱾" ᱟᱨ ᱯᱷᱞᱟᱭᱤᱴ ᱢᱟᱱᱮ ᱟᱨ 30-40 ᱢᱤᱱᱤᱴ ᱯᱚᱨᱮ ᱚᱰᱚᱠᱚᱜᱼᱟ, ᱯᱷᱞᱟᱭᱤᱴ ᱴᱤᱠᱤᱴ ᱦᱚᱸ ᱵᱟᱹᱧ ᱠᱮᱱᱥᱮᱞ ᱫᱟᱲᱮᱭᱟᱜᱼᱟ᱾ ᱟᱨ ᱠᱮᱱᱥᱮᱞ ᱨᱮᱦᱚᱸ ᱯᱩᱭᱥᱟᱹ ᱨᱤᱯᱷᱟᱱᱰ ᱵᱟᱹᱧ ᱧᱟᱢᱟ᱾ ᱛᱟᱨᱯᱚᱨᱮ ᱧᱤᱫᱟᱹ ᱯᱩᱨᱟᱹ 4 ᱵᱟᱡᱮ ᱞᱮᱠᱟ ᱠᱚ ᱢᱟᱱᱟ ᱠᱤᱫᱤᱧᱟ, 4, 4:30 ᱵᱟᱡᱮ᱾ ᱛᱟᱨᱯᱚᱨᱮ ᱚᱸᱰᱮ ᱫᱩᱲᱩᱵ ᱮᱱᱟᱹᱧ ᱟᱫᱷᱟ ᱜᱷᱚᱱᱴᱟ, ᱣᱮᱴ ᱠᱚ ᱢᱮᱛᱟᱫᱤᱧᱟ, ᱣᱮᱴ ᱠᱮᱜᱼᱟᱹᱧ᱾ ᱡᱚᱛᱚ ᱩᱱᱠᱩ ᱡᱟᱦᱟᱸ ᱢᱟᱱᱮ ᱮᱭᱟᱨᱞᱟᱭᱤᱱᱥ ᱨᱮᱱ ᱚᱯᱷᱤᱥᱟᱨ ᱠᱚ ᱛᱟᱦᱮᱸ ᱞᱮᱱᱟ, ᱡᱚᱛᱚ ᱠᱚ ᱩᱴᱷᱟᱹᱣ ᱮᱱᱟ᱾ ᱢᱟᱱᱮ ᱤᱧᱟᱹᱜ ᱮᱭᱟᱨᱞᱟᱭᱤᱱ ᱫᱚ ᱛᱟᱦᱮᱸ ᱞᱮᱱᱟ ᱯᱷᱞᱟᱭ ᱫᱩᱵᱟᱭ, ᱛᱚ ᱚᱱᱟᱨᱮ ᱴᱤᱠᱤᱴ ᱞᱮᱫᱟᱹᱧ᱾ ᱛᱟᱨᱯᱚᱨᱮ ᱩᱱᱠᱩ ᱠᱚ ᱩᱴᱷᱟᱹᱣ ᱮᱱᱟ, ᱛᱟᱨᱯᱚᱨᱮ ᱤᱧ ᱣᱮᱴ ᱠᱟᱜ ᱟᱹᱧ ᱯᱟᱪᱮᱫ ᱱᱟᱜ ᱠᱚ ᱦᱚᱦᱚᱣᱟᱹᱧᱟ ᱯᱷᱞᱟᱭᱤᱴ, ᱢᱟᱱᱮ ᱞᱟᱥᱴ ᱴᱟᱭᱤᱢ ᱫᱷᱟᱹᱵᱤᱡ ᱤᱧ ᱛᱟᱦᱮᱸᱭᱮᱱᱟ᱾ ᱛᱟᱨᱯᱚᱨᱮ ᱫᱮᱠᱷᱞᱮ ᱦᱚᱲ ᱠᱚ ᱚᱠᱚᱭ ᱦᱚᱸ ᱵᱟᱠᱚ ᱦᱤᱡᱩᱜ ᱠᱟᱱᱟ, ᱧᱮᱞᱮᱫ ᱠᱚᱣᱟᱹᱧ᱾ ᱛᱟᱨᱯᱚᱨᱮ ᱥᱮᱱ ᱠᱟᱛᱮ ᱮᱠᱡᱤᱴ ᱤᱧ ᱥᱮᱱ ᱮᱱᱟ, ᱢᱤᱛᱟᱹᱧ ᱠᱟᱱᱟ ᱠᱚ, "ᱟᱢ ᱯᱷᱞᱟᱭ ᱫᱩᱵᱟᱭ ᱠᱷᱚᱱ ᱩᱱᱠᱩ ᱯᱟᱨᱢᱤᱥᱚᱱ ᱠᱚᱭ ᱠᱚᱢ, ᱮᱠᱡᱤᱴ ᱵᱟᱠᱷᱨᱟ ᱚᱞ ᱠᱟᱛᱮ ᱠᱚ ᱮᱢᱚᱜ ᱢᱟ, ᱛᱟᱨᱯᱚᱨᱮ ᱮᱠᱡᱤᱴ ᱞᱮ ᱮᱢᱟᱢᱟ, ᱤᱭᱟᱹ ᱠᱷᱚᱱ, ᱢᱟᱱᱮ ᱮᱭᱟᱨᱯᱳᱨᱴ ᱠᱷᱚᱱ ᱵᱟᱦᱨᱮᱢ ᱚᱰᱚᱠ ᱫᱟᱲᱮᱭᱟᱜᱼᱟ᱾" ᱡᱚᱠᱷᱚᱱ ᱤᱧ ᱯᱟᱱᱛᱮᱭᱮᱫ ᱠᱚᱣᱟ, ᱚᱠᱚᱭ ᱦᱚᱸ ᱵᱟᱹᱱᱩᱜ ᱠᱚᱣᱟ᱾ ᱛᱟᱨᱯᱚᱨᱮ ᱟᱠᱚ ᱡᱟᱦᱟᱸ ᱢᱟᱱᱮ ᱦᱮᱞᱯ ᱰᱮᱥᱠ ᱛᱟᱦᱮᱱᱟ, ᱤᱭᱟᱹ ᱛᱟᱦᱮᱱᱟ, ᱚᱸᱰᱮ ᱥᱮᱱ ᱮᱱᱟᱹᱧ, ᱠᱩᱞᱤ ᱠᱮᱫ ᱠᱚᱣᱟᱧ ᱱᱚᱝᱠᱟ ᱱᱚᱝᱠᱟ ᱠᱟᱛᱷᱟ, ᱚᱠᱟᱨᱮ? ᱢᱮᱱᱟ ᱠᱚ, "ᱟᱯ ᱛᱷᱚᱲᱟ ᱨᱩᱠᱤᱭᱮ, ᱣᱮᱴ ᱠᱟᱨᱤᱭᱮ, ᱟᱭᱮᱸᱜᱮ᱾" ᱣᱮᱴ ᱠᱟᱨ ᱠᱟᱨ ᱠᱮ ᱚᱸᱰᱮ ᱜᱤᱧ ᱡᱟᱹᱯᱤᱫ ᱠᱮᱜᱼᱟ᱾ ᱟᱨ ᱥᱮᱛᱟᱜ 7 ᱵᱟᱡᱮ ᱵᱮᱨᱮᱫ ᱟᱠᱟᱱᱟ, ᱱᱚᱝᱠᱟ ᱫᱩᱲᱩᱵ ᱠᱟᱛᱮ ᱜᱮ, ᱤᱧᱟᱹᱜ ᱡᱟᱦᱟᱱᱟᱜ ᱢᱟᱨᱟᱝ ᱢᱟᱨᱟᱝ ᱵᱮᱜᱽ ᱢᱮᱱᱟᱜᱼᱟ, ᱚᱱᱟ ᱨᱮ ᱵᱚᱦᱚᱜ ᱱᱚᱝᱠᱟᱧ ᱫᱚᱦᱚ ᱟᱠᱟᱫ, ᱡᱟᱹᱯᱤᱫ ᱟᱠᱟᱫᱟᱹᱧ ᱞᱤᱴᱟᱨᱮᱞᱤ᱾ ᱛᱟᱨᱯᱚᱨᱮ ᱥᱮᱛᱟᱜ ᱮᱱᱟ, ᱟᱨᱦᱚᱸ ᱥᱮᱱ ᱮᱱᱟᱹᱧ ᱦᱮᱞᱯ ᱰᱮᱥᱠ ᱴᱷᱮᱱ, ᱟᱨ ᱢᱤᱫᱴᱟᱝ ᱜᱤᱫᱽᱨᱟᱹ ᱛᱟᱦᱮᱸ ᱞᱮᱱᱟ, ᱢᱤᱛᱟᱹᱧ ᱠᱟᱱᱟᱭ, ᱢᱮᱛᱟᱭ ᱠᱟᱹᱱᱟᱹᱧ, "ᱵᱷᱟᱭᱭᱟ, ᱠᱭᱟ ᱤᱛᱱᱟ ᱥᱩᱵᱟᱦ ᱦᱳ ᱜᱟᱭᱟ, ᱟᱯ ᱠᱟᱵ ᱪᱷᱳᱲᱮᱝᱜᱮ ᱢᱩᱡᱷᱮ ᱭᱟᱦᱟᱸ ᱥᱮ? ᱮᱴᱞᱤᱥᱴ ᱢᱮᱨᱟ ᱯᱷᱞᱟᱭᱤᱴ ᱠᱟ ᱛᱚ ᱯᱚᱭᱥᱟ ᱱᱩᱠᱥᱟᱱ ᱦᱳ ᱜᱟᱭᱟ, ᱢᱩᱡᱷᱮ ᱛᱚ ᱜᱷᱟᱨ ᱡᱟᱱᱮ ᱫᱳ, ᱢᱩᱡᱷᱮ ᱨᱮᱥᱴ ᱞᱮᱱᱟ ᱦᱟᱭ, 2-3 ᱫᱤᱱ ᱥᱮ ᱨᱮᱥᱴ ᱱᱟᱦᱤᱸ ᱞᱤᱭᱟ ᱦᱩᱸ᱾" ᱟᱫᱚ ᱢᱮᱱᱮᱜᱼᱟ, "ᱟᱯ ᱨᱩᱠᱤᱭᱮ, 8 ᱵᱟᱡᱮ ᱥᱮ ᱯᱮᱦᱞᱮ ᱦᱟᱢ ᱠᱟᱨᱣᱟ ᱫᱮᱝᱜᱮ, ᱦᱟᱢᱟᱨᱟ ᱥᱴᱟᱯ ᱱᱟᱦᱤᱸ ᱟᱭᱮ ᱦᱮᱸ᱾" ᱟᱨ ᱛᱟᱨᱯᱚᱨᱮ ᱢᱟ ᱨᱟᱹᱜᱤᱭᱮᱱᱟᱹᱧ ᱯᱩᱨᱟᱹ ᱯᱷᱟᱭᱟᱨ, ᱟᱫᱚ ᱢᱮᱛᱟ ᱠᱚ ᱠᱟᱹᱱᱟᱹᱧ, "ᱮᱥᱮ ᱛᱚ ᱢᱮᱨᱟ ᱤᱛᱱᱟ ᱥᱟᱨᱟ ᱯᱚᱭᱥᱟ ᱱᱩᱠᱥᱟᱱ ᱦᱳ ᱜᱟᱭᱟ, ᱢᱩᱡᱷᱮ ᱡᱟᱱᱮ ᱵᱷᱤ ᱱᱟᱦᱤᱸ ᱫᱤᱭᱮ, ᱯᱷᱤᱨ ᱤᱫᱷᱟᱨ ᱣᱮᱴ ᱠᱟᱨᱣᱟ ᱨᱮᱦᱮ ᱦᱮᱸ, ᱠᱤᱥ ᱵᱟᱛ ᱠᱟ ᱣᱮᱴ ᱠᱟᱨᱣᱟ ᱨᱮᱦᱮ ᱦᱮᱸ? ᱴᱷᱤᱠ ᱦᱮ, ᱢᱮ ᱩᱥᱠᱟ ᱡᱤᱢᱢᱮᱫᱟᱨᱤ ᱞᱩᱝᱜᱟ ᱠᱭᱟ? ᱡᱟᱞᱫᱤ ᱟᱵᱷᱤ ᱮᱠᱡᱤᱴ ᱠᱟᱨᱣᱟᱭᱮ᱾" ᱛᱟᱨᱯᱚᱨᱮ 5 ᱢᱤᱱᱤᱴ ᱪᱷᱟᱲᱟ ᱢᱤᱫ ᱦᱚᱲ ᱜᱤᱫᱽᱨᱟᱹᱭ ᱦᱮᱡ ᱮᱱᱟ, ᱯᱟᱥᱯᱳᱨᱴ ᱠᱚᱭ ᱧᱮᱞ ᱠᱮᱜᱼᱟ, ᱫᱮᱱ ᱩᱱᱤ ᱮᱠᱡᱤᱴ ᱠᱤᱫᱤᱧᱟ᱾ ᱟᱨ ᱨᱩᱢ ᱛᱮ ᱦᱮᱡ ᱠᱟᱛᱮ ᱛᱚ ᱯᱷᱨᱮᱥ ᱵᱟᱲᱟ ᱠᱟᱛᱮ ᱢᱤᱫᱴᱟᱝ ᱨᱤᱞᱮᱴᱤᱵᱷ ᱚᱲᱟᱜ ᱱᱟᱦᱟᱜ ᱤᱧ ᱥᱮᱱᱚᱜ ᱠᱟᱱᱟ᱾ ᱱᱚᱰᱮ ᱠᱷᱚᱱ ᱵᱟᱱᱰᱨᱟ ᱱᱟᱦᱟᱜ ᱠᱮᱵᱽ ᱛᱮ ᱱᱟᱦᱟᱜ ᱤᱧ ᱥᱮᱱᱚᱜ ᱠᱟᱱᱟ ᱵᱟᱱᱰᱨᱟ᱾ ᱫᱮᱱ ᱚᱸᱰᱮ ᱠᱷᱚᱱ ᱥᱴᱮᱥᱚᱱ ᱠᱷᱚᱱ ᱚᱸᱰᱮᱧ ᱥᱮᱱᱚᱜᱼᱟ ᱪᱟᱨᱪ ᱜᱮᱴ ᱱᱟᱦᱟᱜ ᱢᱤᱫᱴᱟᱝ ᱴᱨᱮᱱ ᱛᱮ ᱱᱟᱦᱟᱜ ᱤᱧ ᱥᱮᱱᱚᱜᱼᱟ᱾ ᱟᱨ ᱢᱩᱢᱵᱟᱭ ᱛᱮᱦᱮᱧ ᱠᱟᱹᱴᱤᱡ ᱤᱧ ᱫᱟᱬᱟ ᱵᱟᱲᱟ ᱧᱚᱜᱟ, ᱫᱮᱱ ᱜᱟᱯᱟ ᱦᱚᱸ ᱱᱟᱦᱟᱜ ᱛᱟᱨᱯᱚᱨᱮ ᱤᱧ ᱦᱟᱸᱜ ᱢᱟᱲᱟᱝ ᱥᱮᱫᱟᱜ ᱯᱞᱟᱱ ᱪᱮᱫ ᱦᱚᱸ ᱵᱟᱹᱧ ᱵᱟᱲᱟᱭᱟ᱾ ᱤᱧᱟᱹᱜ ᱮᱠᱟᱣᱩᱱᱴ ᱨᱮ ᱚᱱᱞᱤ 7000 ᱨᱩᱯᱤᱥ ᱢᱮᱱᱟᱜᱼᱟ᱾ ᱢᱤᱫᱴᱟᱝ ᱵᱷᱤᱡᱟ ᱚᱱᱞᱟᱭᱤᱱ ᱦᱚᱞᱟ ᱧᱤᱫᱟᱹ ᱜᱤᱧ ᱮᱯᱞᱟᱭ ᱞᱮᱜᱼᱟ, ᱚᱱᱟ ᱨᱮᱭᱟᱜ ᱯᱨᱟᱭᱤᱥ ᱛᱟᱦᱮᱸ ᱞᱮᱱᱟ 3800, ᱵᱟᱴ ᱤᱧᱟᱹᱜ ᱮᱠᱟᱣᱩᱱᱴ ᱠᱷᱚᱱ ᱠᱚ ᱠᱟᱹᱴᱤ ᱟᱠᱟᱫ 8000 ᱨᱩᱯᱤᱥ᱾ 16 ᱭᱟ 16000 ᱛᱟᱦᱮᱸ ᱞᱮᱱᱟ, 16,000, 8000 ᱠᱚ ᱠᱟᱹᱴᱤ ᱟᱠᱟᱫ, ᱡᱟᱦᱟᱸ ᱠᱤ ᱢᱟᱱᱮ 100 ᱰᱚᱞᱟᱨ, ᱡᱟᱦᱟᱸ ᱫᱚ 52 ᱰᱚᱞᱟᱨ ᱛᱮᱫ ᱵᱷᱤᱡᱟ ᱦᱩᱭ ᱠᱚᱜᱼᱟ ᱦᱩᱱᱟᱹᱝ᱾ ᱵᱷᱤᱡᱟ ᱦᱚᱸ ᱟᱹᱣᱨᱤ ᱠᱚᱱᱯᱷᱟᱨᱢᱚᱜᱼᱟ ᱱᱟᱦᱟᱜ, 24 ᱟᱣᱟᱨᱥ ᱭᱟ 48 ᱟᱣᱟᱨᱥ ᱞᱟᱜᱟᱜᱼᱟ ᱱᱟᱦᱟᱜ᱾ ᱛᱟᱨᱯᱚᱨᱮ ᱱᱤᱛᱚᱝ ᱫᱚ ᱯᱷᱞᱟᱭᱤᱴ ᱴᱤᱠᱤᱴ ᱪᱮᱫ ᱛᱤᱧ ᱠᱚᱨᱟᱣᱟ, ᱚᱱᱟ ᱡᱚᱛᱚ ᱠᱷᱚᱱ ᱢᱟᱨᱟᱝ ᱠᱟᱛᱷᱟ᱾ ᱛᱚ ᱧᱮᱞ ᱞᱮᱜᱤᱧ ᱢᱟᱲᱟᱝ ᱢᱩᱢᱵᱟᱭ ᱵᱚᱱ ᱫᱟᱬᱟ ᱞᱮᱜᱮ, ᱥᱮᱛᱟᱜ ᱨᱮ ᱯᱩᱨᱟᱹ ᱵᱟᱲᱟ ᱯᱟᱣ ᱢᱚᱥᱛ ᱤᱧ ᱡᱚᱢ ᱠᱮᱜᱼᱟ᱾ ᱡᱚᱠᱷᱚᱱ ᱡᱟᱦᱟᱸ ᱡᱟᱭᱜᱟ ᱨᱮ ᱢᱮᱱᱟᱢᱟ, ᱚᱸᱰᱮᱱᱟᱜ ᱮᱱᱡᱚᱭ ᱫᱚᱨᱠᱟᱨ᱾ ᱯᱩᱨᱟᱹ ᱢᱚᱥᱛ ᱵᱟᱲᱟ ᱯᱟᱣ, ᱱᱚᱸᱰᱮᱱᱟᱜ ᱵᱟᱲᱟ ᱯᱟᱣ ᱩᱱᱟᱹᱜ ᱥᱚᱯᱷᱴ ᱟᱨ ᱩᱱᱟᱹᱜ ᱥᱤᱵᱤᱞᱟ ᱥᱮ, ᱞᱟᱹᱭ ᱜᱮ ᱢᱟᱲᱟᱝ ᱠᱚ ᱞᱟᱹᱭ ᱛᱟᱦᱮᱸᱫ, ᱱᱮᱛᱟᱨ ᱮᱠᱥᱯᱤᱨᱤᱭᱮᱱᱥ ᱠᱮᱜ ᱱᱚᱸᱰᱮ ᱦᱮᱡ ᱠᱟᱛᱮ᱾ ᱟᱨ ᱥᱤᱴᱤ ᱵᱷᱤᱛᱤᱨ ᱨᱮ ᱢᱟ ᱱᱟᱦᱟᱜ ᱟᱹᱣᱨᱤᱧ ᱵᱚᱞᱚᱱᱟ, ᱟᱨ ᱱᱚᱸᱰᱮ ᱴᱨᱟᱯᱷᱤᱠ ᱦᱚᱞᱟ ᱟᱹᱰᱤ ᱰᱮᱧᱡᱟᱨ ᱛᱟᱦᱮᱸ ᱞᱮᱱᱟ᱾ ᱛᱮᱦᱮᱧ ᱱᱚᱜᱼᱚᱭ ᱠᱮᱵ ᱛᱮ ᱱᱟᱦᱟᱜ ᱤᱧ ᱥᱮᱱᱚᱜ ᱠᱟᱱᱟ ᱱᱟᱦᱟᱜ, ᱧᱮᱞ ᱤᱧ ᱚᱠᱟ ᱢᱩᱢᱵᱟᱭ ᱫᱚ ᱯᱷᱟᱥᱴ ᱴᱟᱭᱤᱢ ᱠᱟᱱᱟ, ᱛᱚ ᱠᱟᱹᱴᱤᱡ ᱮᱠᱥᱯᱤᱨᱤᱭᱮᱱᱥ ᱧᱚᱜ ᱞᱟᱹᱜᱤᱫ, ᱫᱟᱬᱟ ᱧᱚᱜ ᱞᱟᱹᱜᱤᱫ ᱧᱮᱞ ᱤᱧ ᱵᱷᱟᱹᱜᱤ ᱵᱷᱟᱹᱜᱤ ᱡᱟᱭᱜᱟ ᱠᱚ᱾ ᱯᱷᱟᱭᱱᱟᱞᱤ ᱤᱧ ᱵᱟᱱᱰᱨᱟ ᱥᱴᱮᱥᱚᱱ ᱤᱧ ᱥᱮᱴᱮᱨ ᱟᱠᱟᱫᱼᱟ᱾ ᱵᱟᱱᱰᱨᱟ ᱥᱴᱮᱥᱚᱱ, ᱵᱟᱱᱰᱨᱟ ᱧᱩᱛᱩᱢ ᱫᱚ ᱟᱹᱰᱤ ᱜᱟᱱᱤᱧ ᱟᱸᱡᱚᱢ ᱞᱮᱜᱼᱟ, ᱟᱨ ᱥᱴᱮᱥᱚᱱ ᱥᱟᱢᱱᱟ ᱨᱮ ᱢᱮᱱᱟᱜᱼᱟ ᱟᱨ ᱟᱹᱰᱤ ᱱᱟᱯᱟᱭᱟ ᱱᱚᱣᱟ᱾ ᱯᱷᱟᱭᱱᱟᱞᱤ ᱴᱤᱠᱤᱴ ᱤᱧ ᱟᱹᱜᱩ ᱟᱠᱟᱫᱼᱟ᱾ ᱱᱚᱰᱮ ᱵᱟᱨ ᱯᱨᱚᱠᱟᱨ ᱴᱨᱮᱱ ᱪᱟᱹᱞᱩᱜ ᱠᱟᱱᱟ, ᱢᱤᱫᱴᱟᱝ ᱫᱚ ᱯᱷᱟᱥᱴ, ᱢᱤᱫᱴᱟᱝ ᱫᱚ ᱥᱞᱳ᱾ ᱛᱚ ᱤᱧ ᱫᱚ ᱯᱷᱟᱥᱴ ᱴᱤᱠᱤᱴ ᱤᱧ ᱠᱚᱨᱟᱣ ᱟᱠᱟᱫᱟ, ᱚᱱᱟ ᱫᱚ ᱦᱟᱯᱷ ᱮᱱ ᱟᱣᱟᱨ ᱞᱟᱜᱟᱜᱼᱟ ᱱᱟᱦᱟᱜ᱾ ᱧᱮᱞ ᱞᱟᱹᱜᱤᱫ ᱛᱤᱱᱟᱹᱜ ᱯᱷᱟᱥᱴ ᱥᱮᱱᱚᱜ ᱠᱟᱱᱟ᱾ ᱵᱟᱱᱰᱨᱟ ᱥᱴᱮᱥᱚᱱ ᱡᱟᱦᱟᱸ ᱞᱮᱠᱟ ᱧᱩᱛᱩᱢ ᱤᱧ ᱟᱸᱡᱚᱢ ᱞᱮᱜᱼᱟ, ᱛᱚ ᱥᱴᱮᱥᱚᱱ ᱫᱚ ᱢᱟᱨᱟᱝ ᱫᱚ ᱢᱟᱨᱟᱝ ᱜᱮᱭᱟ, ᱠᱤᱱᱛᱩ ᱩᱱᱟᱹᱜ ᱥᱟᱯᱷᱟ ᱵᱟᱹᱱᱩᱜ ᱟᱹᱱᱤᱡ᱾ ᱟᱫᱚ 5 ᱱᱚᱢᱵᱚᱨ ᱯᱞᱟᱴᱯᱷᱚᱨᱢ ᱨᱮ ᱱᱟᱦᱟᱜ ᱦᱤᱡᱩᱜ ᱛᱤᱧᱟᱹ ᱜᱟᱹᱰᱤ᱾ ᱱᱚᱰᱮ ᱱᱤᱛᱚᱝ ᱦᱚᱸ ᱢᱟᱱᱮ ᱟᱹᱰᱤᱜᱟᱱ ᱦᱚᱲ ᱢᱟᱱᱮ ᱱᱤᱡᱮᱨᱟᱜ ᱡᱚᱛᱟ ᱮᱴᱟᱜ ᱦᱚᱲ ᱠᱚ ᱯᱚᱞᱤᱥ ᱦᱚᱪᱚ ᱠᱚᱜᱮᱭᱟ, ᱡᱟᱦᱟᱸ ᱠᱤ ᱟᱹᱰᱤ ᱠᱚᱢ ᱵᱷᱮᱜᱟᱨ ᱡᱟᱭᱜᱟ ᱨᱮ ᱧᱮᱞᱚᱜ ᱠᱟᱱᱟ᱾ ᱱᱚᱰᱮ ᱫᱚ ᱧᱮᱞ ᱠᱮᱜᱼᱟᱹᱧ ᱱᱤᱡᱮᱨᱟᱜ ᱡᱚᱛᱟ ᱢᱟᱱᱮ ᱯᱩᱨᱟᱹ ᱡᱟᱸᱜᱟ ᱫᱚᱦᱚ ᱠᱟᱛᱮ ᱡᱟᱦᱟᱸ ᱞᱮᱠᱟ KGF movie ᱨᱮᱯᱮ ᱧᱮᱞ ᱞᱮᱜᱼᱟ, ᱚᱱᱠᱟ ᱠᱚ ᱯᱚᱞᱤᱥ ᱦᱚᱪᱚᱭᱮᱫ ᱠᱚᱣᱟ᱾ ᱟᱨ ᱥᱴᱮᱥᱚᱱ ᱠᱚ ᱡᱚᱛᱚᱣᱟᱜ ᱥᱤᱢᱤᱞᱟᱨ ᱜᱮᱭᱟ, ᱢᱟᱱᱮ ᱞᱟᱭᱤᱠ ᱜᱩᱡᱽᱨᱟᱴ, ᱪᱮᱫᱟᱜ ᱥᱮ ᱜᱩᱡᱽᱨᱟᱴ ᱱᱚᱰᱮ ᱠᱷᱚᱱ ᱡᱟᱹᱥᱛᱤ ᱵᱟᱝᱟ, 3-4 ᱜᱷᱚᱱᱴᱟ ᱨᱮᱭᱟᱜ ᱦᱚᱨ ᱠᱟᱱᱟ᱾ ᱜᱩᱡᱽᱨᱟᱴ ᱨᱮᱭᱟᱜ ᱯᱷᱤᱞ ᱜᱮ ᱦᱤᱡᱩᱜ ᱠᱟᱱᱟ᱾ ᱚᱲᱟᱜ ᱠᱚ ᱡᱚᱛᱚ ᱜᱩᱡᱽᱨᱟᱴ ᱥᱟᱞᱟᱜ ᱞᱤᱝᱠ ᱢᱮᱱᱟᱜ ᱞᱮᱠᱟ, ᱪᱮᱫᱟᱜ ᱥᱮ ᱜᱩᱡᱽᱨᱟᱴ ᱨᱮ ᱤᱧᱤᱧ ᱛᱟᱦᱮᱸ ᱞᱮᱱᱟ, ᱛᱚ ᱚᱸᱰᱮ ᱞᱮᱠᱟ ᱜᱮ ᱨᱤᱭᱮᱞᱟᱭᱤᱡᱽ ᱮᱜᱼᱟ ᱯᱩᱨᱟᱹ ᱥᱴᱮᱥᱚᱱ ᱠᱚ, ᱦᱚᱲ ᱠᱚ᱾ ᱠᱷᱟᱹᱞᱤ ᱱᱚᱰᱮ ᱫᱚ ᱢᱟᱨᱟᱴᱷᱤ ᱠᱚ ᱨᱚᱲᱟ ᱟᱨ ᱵᱟᱝᱠᱷᱟᱱ ᱱᱚᱰᱮ ᱫᱚ ᱜᱩᱡᱽᱨᱟᱴ᱾ ᱥᱳ ᱯᱷᱟᱭᱱᱟᱞᱤ ᱪᱟᱨᱪ ᱜᱮᱴ ᱥᱴᱮᱥᱚᱱ ᱤᱧ ᱥᱮᱴᱮᱨ ᱟᱠᱟᱱᱟ᱾ ᱟᱨ ᱱᱤᱛᱚᱜ ᱱᱟᱦᱟᱜ ᱢᱟᱨᱤᱱ ᱰᱨᱟᱭᱤᱵᱷ ᱨᱳᱰ ᱱᱟᱜ ᱤᱧ ᱥᱮᱱᱚᱜ ᱞᱟᱹᱜᱤᱫ᱾ ᱟᱨ ᱱᱚᱣᱟ ᱥᱴᱮᱥᱚᱱ ᱫᱚ ᱱᱚᱝᱠᱟ ᱢᱮᱱᱟᱜᱼᱟ᱾ ᱱᱤᱛᱚᱝ ᱢᱤᱱᱟᱹᱧᱟ ᱤᱧ ᱢᱟᱨᱤᱱ ᱰᱨᱟᱭᱤᱵᱷ ᱨᱳᱰ ᱨᱮ᱾ ᱤᱧ ᱟᱹᱰᱤᱜᱟᱱ ᱢᱩᱵᱷᱤ ᱨᱤᱧ ᱧᱮᱞ ᱞᱮᱜᱼᱟ ᱢᱟᱨᱤᱱ ᱰᱨᱟᱭᱤᱵᱷ ᱨᱳᱰ ᱟᱨ ᱤᱱᱥᱴᱟᱜᱨᱟᱢ ᱨᱤᱞᱥ ᱨᱮ᱾ ᱟᱨ ᱛᱮᱦᱮᱧ ᱦᱮᱡ ᱮᱱᱟᱹᱧ᱾ ᱟᱨ ᱱᱚᱰᱮ ᱡᱚᱛᱚ ᱟᱹᱰᱤᱜᱟᱱ ᱠᱟᱯᱩᱞ ᱢᱮᱱᱟᱜ ᱠᱚᱣᱟ᱾ ᱱᱤᱛᱚᱝ ᱢᱟ ᱥᱮᱛᱟᱜ ᱵᱮᱲᱟ ᱠᱟᱱᱟ, ᱵᱟᱴ ᱟᱹᱭᱩᱵ ᱵᱮᱲᱟ ᱫᱚ ᱡᱟᱹᱥᱛᱤ ᱠᱟᱯᱩᱞ ᱱᱚᱰᱮ ᱠᱚ ᱦᱤᱡᱩᱜᱼᱟ᱾ ᱟᱨ ᱱᱚᱣᱟ ᱯᱟᱥᱴᱟ ᱨᱮ ᱢᱟᱨᱤᱱ ᱰᱨᱟᱭᱤᱵᱷ ᱢᱮᱱᱟᱜᱼᱟ, ᱱᱚᱝᱠᱟ ᱛᱮ ᱯᱩᱨᱟᱹ, ᱱᱚᱝᱠᱟ ᱛᱮ ᱦᱟᱱᱠᱟ ᱛᱮ᱾ ᱱᱚᱛᱮ ᱱᱚᱣᱟ ᱯᱟᱥᱴᱟ ᱵᱤᱪ ᱞᱮᱠᱟ ᱢᱮᱱᱟᱜᱼᱟ, ᱵᱟᱴ ᱱᱚᱣᱟ ᱫᱚ ᱱᱚᱫᱤ ᱠᱟᱱᱟ ᱥᱮ ᱪᱮᱫ ᱵᱤᱪ ᱠᱟᱱᱟ, ᱤᱧ ᱫᱚ ᱵᱟᱹᱧ ᱵᱟᱲᱟᱭᱟ᱾ ᱵᱟᱴ ᱵᱷᱤᱭᱩ ᱟᱹᱰᱤ ᱱᱟᱯᱟᱭᱟ ᱱᱚᱰᱮ᱾ ᱥᱳ ᱤᱧ ᱚᱸᱰᱮ ᱥᱮᱱ ᱠᱟᱛᱮ ᱫᱟᱬᱟ ᱵᱟᱲᱟ ᱦᱮᱡ ᱠᱟᱛᱮ ᱱᱤᱛᱚᱝ ᱢᱤᱱᱟᱹᱧᱟ ᱤᱧ ᱫᱚ ᱜᱮᱴᱣᱮ ᱚᱯᱷ ᱤᱱᱰᱤᱭᱟ᱾ ᱟᱨ ᱱᱚᱣᱟ ᱯᱟᱥᱴᱟ ᱨᱮ ᱜᱟᱰᱟ ᱢᱮᱱᱟᱜᱼᱟ, ᱱᱚᱣᱟ ᱯᱟᱥᱴᱟ ᱨᱮ ᱦᱳᱴᱮᱞ ᱛᱟᱡᱽ ᱢᱮᱱᱟᱜᱼᱟ᱾ ᱯᱩᱨᱟᱹ 360 ᱰᱤᱜᱽᱨᱤ ᱨᱟᱣᱩᱱᱰ ᱤᱧ ᱢᱟᱨᱟᱣ ᱞᱟᱹᱜᱤᱫ ᱱᱤᱛᱚᱝ, ᱪᱮᱫᱟᱜ ᱥᱮ ᱱᱚᱰᱮ ᱢᱟ ᱦᱤᱡᱩᱜ ᱟᱹᱧ ᱪᱮ ᱵᱟᱝᱠᱷᱟᱱ ᱵᱟᱹᱧ ᱵᱟᱲᱟᱭᱟ᱾ ᱟᱨ ᱞᱟᱭᱤᱯᱷ ᱨᱮ ᱪᱮᱫᱟᱜ ᱵᱟᱝ ᱦᱤᱡᱩᱜ ᱢᱟ ᱦᱤᱡᱩᱜ ᱜᱮᱭᱟ, ᱵᱟᱴ ᱵᱮᱵᱷᱩᱞ ᱛᱮ ᱡᱩᱫᱤᱧ ᱦᱮᱡ ᱟᱠᱟᱱᱟ ᱛᱚ ᱯᱩᱨᱟᱹ ᱫᱟᱬᱟ ᱤᱫᱤ ᱞᱟᱹᱜᱤᱫ ᱤᱧ ᱯᱩᱨᱟᱹ ᱡᱟᱦᱟᱸ ᱛᱤᱱᱟᱹᱜ ᱢᱩᱢᱵᱟᱭ ᱨᱮᱭᱟᱜ ᱡᱟᱭᱜᱟ ᱢᱮᱱᱟᱜᱼᱟ᱾ ᱛᱚ ᱱᱚᱣᱟ ᱯᱟᱥᱴᱟ ᱪᱮᱫ ᱢᱮᱱᱟᱜᱼᱟ ᱧᱮᱞ, ᱱᱚᱛᱮ ᱵᱳᱴ ᱠᱤᱪᱷᱩ ᱜᱟᱱ ᱢᱮᱱᱟᱜᱼᱟ, ᱱᱚᱣᱟ ᱛᱮ ᱦᱚᱲ ᱠᱚ ᱵᱳᱴᱤᱝ ᱮᱜᱼᱟ ᱠᱚ᱾ ᱟᱨ ᱱᱚᱣᱟ ᱯᱟᱥᱴᱟ ᱟᱹᱰᱤ ᱜᱟᱱ ᱦᱚᱲ ᱠᱚ ᱥᱮᱱᱚᱜ ᱠᱟᱱᱟ᱾ ᱯᱩᱨᱟᱹ ᱢᱩᱢᱵᱟᱭ ᱨᱮᱱ ᱦᱚᱲ ᱡᱚᱛᱚ ᱦᱚᱲ ᱱᱚᱰᱮ ᱯᱷᱳᱴᱳ ᱨᱟᱠᱟᱵ ᱵᱟᱠᱷᱨᱟ ᱠᱚ ᱦᱮᱡ ᱟᱠᱟᱱᱟ᱾ ᱩᱱᱟᱹᱜ ᱰᱷᱮᱨ ᱠᱮᱢᱨᱟᱢᱮᱱ ᱱᱚᱰᱮ ᱢᱮᱱᱟᱜ ᱠᱚᱣᱟ, ᱯᱩᱨᱟᱹ ᱥᱚᱠᱛᱚ ᱯᱷᱳᱴᱳ ᱠᱚ ᱨᱟᱠᱟᱵ ᱠᱟᱱᱟ, ᱯᱷᱳᱱ ᱛᱮᱢᱟ ᱪᱷᱟᱲᱟ ᱠᱮᱢᱨᱟ ᱛᱮᱦᱚᱸ᱾ ᱟᱨ ᱟᱹᱰᱤ ᱱᱟᱯᱟᱭ ᱵᱷᱤᱭᱩ ᱛᱟᱦᱮᱸ ᱞᱮᱱᱟ᱾ ᱠᱷᱟᱹᱞᱤ ᱤᱧ ᱱᱤᱛᱚᱝ ᱵᱷᱤᱲ ᱜᱮᱭᱟ ᱢᱮᱱᱛᱮ, ᱵᱟᱠᱷᱟᱱ ᱫᱚ ᱤᱧ ᱦᱚᱸ ᱟᱹᱰᱤ ᱵᱷᱟᱹᱜᱤ ᱯᱷᱳᱴᱳ ᱠᱤᱪᱷᱩ ᱜᱟᱱ ᱚᱸᱰᱮᱧ ᱠᱞᱤᱠ ᱠᱮᱭᱟ ᱤᱱᱥᱴᱟᱜᱨᱟᱢ ᱵᱟᱠᱷᱨᱟ᱾ ᱠᱞᱤᱠ ᱟᱠᱟᱫᱟᱹᱧ ᱠᱤᱪᱷᱩ ᱜᱟᱱ, ᱥᱴᱳᱨᱤ ᱨᱮ ᱱᱟᱦᱟᱜ ᱤᱧ ᱯᱳᱥᱴᱟ᱾ ᱟᱨ ᱱᱤᱛᱚᱜ ᱱᱚᱰᱮ ᱠᱷᱚᱱ ᱤᱧ ᱨᱩᱣᱟᱹᱲ ᱞᱟᱹᱜᱤᱫᱟ᱾ ᱯᱩᱨᱟᱹ ᱱᱚᱝᱠᱟᱛᱮ 360 ᱰᱤᱜᱽᱨᱤ ᱦᱟᱱᱛᱮᱧ ᱥᱮᱱ ᱞᱮᱱᱟ, ᱦᱟᱱᱠᱟᱛᱮ ᱱᱚᱝᱠᱟᱛᱮᱧ ᱦᱮᱡ ᱮᱱᱟ, ᱯᱩᱨᱟᱹ ᱦᱟᱱᱠᱟᱛᱮ ᱯᱷᱮᱨ ᱦᱟᱱᱠᱟᱛᱮ ᱟᱹᱪᱩᱨ ᱠᱟᱛᱮ ᱯᱩᱨᱟᱹ ᱛᱟᱭᱚᱢ ᱥᱮᱫ ᱛᱮ ᱫᱮᱱ ᱱᱚᱰᱮ ᱱᱤᱛᱚᱝ ᱢᱤᱱᱟᱹᱧᱟ ᱦᱟᱸᱜ᱾ ᱟᱨ ᱱᱤᱛᱚᱝ ᱫᱚ ᱴᱨᱮᱱ ᱥᱟᱵ ᱠᱟᱛᱮ ᱦᱟᱸᱜ ᱟᱨᱦᱚᱸ ᱨᱩᱢ ᱛᱤᱧ ᱥᱮᱱᱚᱜᱼᱟ, ᱨᱮᱥᱴ ᱦᱟᱛᱟᱣ ᱵᱟᱲᱟ ᱠᱟᱛᱮ᱾ ᱟᱨ ᱵᱷᱤᱰᱤᱭᱳ ᱠᱚ ᱱᱟᱦᱟᱜ ᱠᱤᱪᱷᱩ ᱮᱰᱤᱴ ᱨᱮᱭᱟᱜ ᱢᱮᱱᱟᱜᱼᱟ, ᱟᱨ ᱢᱟᱲᱟᱝ ᱥᱮᱫᱟᱜ ᱯᱞᱟᱱ ᱨᱮᱭᱟᱜ ᱫᱚ ᱪᱮᱫ ᱦᱚᱸ ᱵᱟᱹᱧ ᱵᱟᱲᱟᱭᱟ, ᱪᱮᱫ ᱪᱤᱠᱟᱹᱜᱼᱟ ᱪᱮᱫ ᱵᱟᱝᱟ, ᱜᱟᱯᱟ ᱱᱟᱦᱟᱜ ᱤᱧ ᱞᱟᱹᱭ ᱟᱯᱮᱭᱟ᱾ ᱱᱚᱰᱮ ᱳᱯᱮᱱ ᱣᱟᱞᱟ ᱰᱚᱵᱚᱞ ᱰᱮᱠᱟᱨ ᱚᱱᱟ ᱵᱟᱥ ᱦᱚᱸ ᱥᱮᱱᱚᱜ ᱠᱟᱱᱟ, ᱡᱟᱦᱟᱸ ᱞᱮᱠᱟ ᱠᱤ ᱞᱚᱱᱰᱚᱱ ᱨᱮ ᱛᱟᱦᱮᱸ ᱠᱚᱜᱼᱟ ᱥᱮ ᱨᱮᱰ ᱨᱮᱰᱟᱜ, ᱢᱟᱱᱮ ᱞᱚᱱᱰᱚᱱ ᱯᱤᱭᱳᱨ ᱚᱱᱠᱟᱱᱟᱜ ᱢᱟ ᱵᱟᱝᱟ, ᱵᱟᱴ ᱚᱱᱠᱟ ᱫᱷᱟᱨᱟ ᱠᱚ ᱵᱮᱱᱟᱣ ᱟᱠᱟᱫ ᱯᱩᱨᱟᱹ ᱥᱤᱴᱤ ᱫᱟᱬᱟᱱ ᱵᱟᱠᱷᱨᱟ᱾ ᱟᱫᱚ ᱱᱚᱣᱟ ᱯᱟᱥᱴᱟ ᱨᱮᱫᱚ ᱮᱱᱴᱨᱮᱱᱥ ᱜᱮᱴ ᱠᱟᱱᱟ, ᱱᱚᱣᱟ ᱵᱟᱦᱨᱮ ᱨᱮ ᱵᱟᱥ ᱠᱚ ᱦᱤᱡᱩᱜ ᱛᱟᱦᱮᱸᱫ᱾ ᱱᱚᱰᱮ ᱧᱮᱞ ᱯᱮ ᱰᱚᱵᱚᱞ ᱰᱮᱠᱟᱨ ᱵᱟᱥ᱾ ᱤᱧ ᱦᱚᱸ ᱥᱮᱱᱚᱜ ᱥᱟᱱᱟ ᱞᱮ᱾